ᱫᱤᱱ ᱜᱚᱣᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱡᱟᱭ ᱡᱷᱟᱲᱠᱷᱚᱸᱰ! ᱚᱞᱪᱤᱠᱤ ᱫᱚ ᱚᱠᱚᱭᱟᱜ? ᱟᱵᱚᱣᱟᱜ, ᱟᱵᱚᱣᱟᱜ᱾ ᱚᱞᱪᱤᱠᱤ ᱫᱚ ᱚᱠᱚᱭᱟᱜ? ᱟᱵᱚᱣᱟᱜ, ᱟᱵᱚᱣᱟᱜ᱾ ᱚᱞᱪᱤᱠᱤ ᱫᱚ ᱚᱠᱚᱭᱟᱜ? ᱟᱵᱚᱣᱟᱜ, ᱟᱵᱚᱣᱟᱜ᱾ ᱡᱷᱟᱲᱠᱷᱚᱸᱰ ᱯᱚᱱᱚᱛ ᱨᱮ ᱦᱚᱞᱟ ᱟᱹᱰᱤ ᱠᱚᱰᱨᱟ ᱵᱚᱱᱫ ᱥᱟᱯᱲᱟᱣ ᱞᱮᱱᱟ᱾ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮ ᱥᱮᱛᱟᱜ ᱠᱷᱚᱱᱟᱜ ᱜᱮ ᱯᱟᱹᱨᱥᱤ ᱫᱩᱞᱟᱹᱲᱤᱭᱟᱹ, ᱪᱤᱠᱤ ᱫᱩᱞᱟᱹᱲᱤᱭᱟᱹ, ᱦᱩᱞᱜᱟᱹᱨᱤᱭᱟᱹ, ᱥᱟᱶᱛᱟ ᱥᱩᱥᱟᱹᱨᱤᱭᱟᱹ ᱠᱚ ᱥᱮᱛᱟᱜ 6 ᱵᱟᱡᱟᱜ ᱠᱷᱚᱱᱟᱜ ᱥᱤᱸᱜᱟᱹᱲ 6 ᱵᱟᱡᱟᱜ ᱦᱟᱹᱵᱤᱡ ᱰᱟᱠᱮ ᱞᱮᱱ ᱡᱷᱟᱲᱠᱷᱚᱸᱰ ᱵᱚᱱᱫ ᱨᱮᱠᱚ ᱥᱮᱞᱮᱫ ᱞᱮᱱᱟ᱾ ᱫᱟᱹᱵᱤ ᱠᱚᱫᱚ ᱛᱟᱦᱮᱸ ᱠᱟᱱᱟ ᱡᱷᱟᱲᱠᱷᱚᱸᱰ ᱯᱚᱱᱚᱛ ᱨᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱪᱟᱹᱞᱩᱭ, ᱥᱟᱱᱛᱟᱲᱤ ᱢᱟᱪᱮᱫ ᱵᱟᱦᱟᱞᱤ, ᱥᱟᱱᱛᱟᱲᱤ ᱮᱠᱟᱰᱮᱢᱤ ᱵᱮᱨᱮᱫ ᱥᱟᱶᱛᱮ ᱥᱟᱱᱛᱟᱲᱤ ᱯᱟᱹᱨᱥᱤ ᱨᱟᱡᱽ ᱯᱟᱹᱨᱥᱤ ᱞᱮᱠᱟᱛᱮ ᱯᱚᱱᱚᱛ ᱥᱚᱨᱠᱟᱨᱮ ᱟᱸᱜᱚᱪ ᱢᱟ᱾ ᱦᱚᱞᱟ ᱯᱩᱨᱩᱵ ᱥᱤᱝᱵᱷᱩᱢ ᱡᱮᱞᱟ ᱜᱷᱟᱴᱥᱤᱞᱟᱹ ᱨᱮᱭᱟᱜ ᱪᱤᱨᱩᱜᱚᱲᱟ ᱨᱮ ᱜᱷᱟᱴᱥᱤᱞᱟᱹ ᱨᱮᱱ ᱮᱥᱰᱤᱮᱢ, ᱥᱤᱳ, ᱵᱤᱰᱤᱳ ᱠᱚ ᱚᱞ ᱛᱚᱞ ᱛᱟᱞᱟᱛᱮ ᱟᱠᱚᱣᱟᱜ ᱫᱟᱹᱵᱤ ᱥᱚᱨᱠᱟᱨ ᱴᱷᱮᱱ ᱠᱚ ᱵᱷᱮᱡᱟᱭᱟ ᱢᱮᱱᱛᱮ ᱟᱸᱥ ᱠᱚ ᱮᱢ ᱟᱠᱟᱱᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ उसमें विभिन्न मांग है, उनमें से पहला मांग है संथाली जो भाषा है, झारखंड का प्रथम राजभाषा उसको बनाया जाना चाहिए। दूसरा है कि संथाली भाषा का जो पुस्तक का प्रकाशन होगा, वो ओलचिकी लिपि में उसका प्रकाशन होना चाहिए। संथाली भाषा एकेडमी का गठन होना चाहिए। इन सभी मुद्दों को लेकर के आज पूरे झारखंड को बंद कर दिया गया है। इससे पहले झारखंड सरकार को पहले अल्टीमेटम दिया गया था कि 27 तारीख तक इन सभी जो मांग है उनको पूरा करें, अन्यथा पूरे संपूर्ण को झारखंड को बंद कर दिया जाएगा। और उन्हीं मांगों को लेकर कर पूरे संपूर्ण झारखंड को बंद कर दिया है। आज सरकार को इस समझ में आना चाहिए, जो झारखंड है, झारखंड की जो आधा आबादी है वो आदिवासियों का आबादी है और उनमें से जो भाषा संथाली भाषा बोलने वालों की संख्या 40 लाख है और झारखंड सरकार उसको नज़रअंदाज करने का काम कर रही है। उनको आह्वान किया जा रहा है, उनको आज बताने का काम किया जाएगा। अगर संथाली भाषा को राजभाषा का प्रथम दर्जा नहीं दिया जाता है तो आने वाला दिन में सरकार को भुगतना पड़ेगा। पूरे झारखंड में पूरा बंद होगा और उसका जिम्मेवार झारखंड सरकार होगा। आपका नाम? संजीव कुमार। ᱚᱱᱟ ᱠᱚ ᱜᱟᱞᱢᱟᱨᱟᱣ ᱨᱮᱭᱟᱜ ᱞᱮ ᱴᱷᱟᱹᱣᱠᱟᱹ ᱞᱮᱜᱼᱟ᱾ ᱟᱨ ᱱᱤᱭᱟᱹ ᱫᱩᱢᱠᱟ ᱨᱮ ᱟᱨᱚ ᱪᱟᱞᱟᱣᱮᱱ 18 ᱛᱟᱹᱨᱤᱠᱷ ᱚᱸᱰᱮ ᱢᱤᱫᱩᱱ ᱛᱟᱦᱮᱸ ᱠᱟᱱᱟ᱾ ᱚᱱᱟ ᱢᱤᱫᱩᱱ ᱨᱮ ᱡᱟᱦᱟᱸ ᱨᱮ ᱚᱱᱟ ᱦᱚᱞ ᱞᱮ ᱵᱩᱠ ᱞᱮᱜᱼᱟ, ᱚᱸᱰᱮ ᱦᱚᱸ ᱩᱱᱠᱩ ᱡᱟᱦᱟᱸᱭ ᱠᱚ ᱵᱤᱨᱳᱫᱷᱮᱜᱼᱟ ᱢᱤᱫ ᱵᱟᱨ ᱦᱚᱲ, ᱩᱱᱠᱩ ᱫᱚ ᱤᱥᱟᱭ ᱠᱟᱱᱟ ᱠᱚ, ᱩᱱᱠᱩ ᱦᱚᱛᱮ ᱛᱮᱜᱮ ᱱᱚᱣᱟ ᱦᱟᱸᱜ ᱠᱚ ᱵᱤᱨᱳᱫᱷ ᱦᱚᱪᱚᱭᱮᱫ ᱠᱚᱣᱟ᱾ ᱢᱮᱱᱠᱷᱟᱱ ᱵᱤᱨᱳᱫᱷ ᱠᱟᱛᱮ ᱨᱮᱦᱚᱸ ᱛᱮᱦᱮᱧ ᱟᱹᱰᱤᱜᱟᱱ ᱡᱤᱱᱤᱥ ᱨᱮ ᱦᱚᱲ ᱵᱤᱨᱳᱫᱷ ᱡᱟᱸᱜᱮ ᱫᱟᱨᱟᱢ ᱠᱚ ᱛᱤᱸᱜᱩ ᱞᱮᱱ ᱛᱟᱦᱮᱸᱫ᱾ ᱛᱮᱦᱮᱧ ᱡᱷᱟᱲᱠᱷᱚᱸᱰ ᱚᱞᱚᱜ ᱨᱟᱡᱽ ᱨᱮ ᱛᱤᱱᱟᱹᱜ ᱠᱚ ᱟᱱᱫᱳᱞᱚᱱ ᱞᱮᱫ ᱛᱟᱦᱮᱸᱫ, ᱟᱱᱫᱳᱞᱚᱱ ᱛᱩᱞᱩᱡ ᱦᱚᱸ ᱟᱹᱰᱤᱜᱟᱱ ᱦᱚᱲ ᱫᱚᱠᱚ ᱵᱤᱨᱳᱫᱷ ᱞᱮᱫ ᱜᱮᱭᱟ, ᱢᱮᱱᱠᱷᱟᱱ ᱡᱷᱟᱲᱠᱷᱚᱸᱰ ᱦᱚᱸ ᱦᱩᱭᱮᱱ ᱜᱮᱭᱟ᱾ ᱛᱮᱦᱮᱧ ᱦᱚᱸ ᱚᱱᱠᱟ ᱜᱮ ᱱᱚᱣᱟ ᱫᱚ ᱟᱴᱷᱣᱤ ᱚᱱᱩᱥᱩᱪᱤ ᱨᱮ ᱥᱟᱹᱢᱤᱞ ᱟᱠᱟᱱᱟ, ᱥᱟᱹᱢᱤᱞ ᱟᱠᱟᱱᱟ, ᱠᱤᱛᱟᱹᱵ ᱦᱚᱸ ᱪᱷᱟᱯᱟ ᱟᱠᱟᱱᱟ, ᱢᱮᱱᱠᱷᱟᱱ ᱱᱚᱣᱟ ᱫᱮᱣᱱᱟᱜᱽᱨᱤ ᱟᱨ ᱱᱚᱣᱟ ᱪᱤᱠᱤ ᱨᱮᱭᱟᱜ ᱤᱭᱟᱹ ᱪᱟᱞᱟᱜ ᱠᱟᱱᱟ, ᱮᱯᱮᱨᱦᱮᱸᱰᱮ ᱪᱟᱞᱟᱜ ᱠᱟᱱᱟ᱾ ᱢᱮᱱᱠᱷᱟᱱ ᱱᱚᱣᱟ ᱦᱚᱸ ᱟᱵᱚ ᱟᱸᱫᱳᱲ ᱛᱮᱜᱮ ᱵᱚᱱ, ᱟᱵᱚᱣᱟᱜ ᱡᱩᱢᱤᱫ ᱫᱟᱲᱮ ᱟᱨ ᱱᱚᱣᱟ ᱵᱚᱱᱫ ᱤᱫᱤ ᱠᱟᱛᱮᱫ ᱜᱮ ᱱᱚᱣᱟ ᱫᱚᱵᱚᱱ ᱥᱟᱹᱠᱭᱟᱹᱛᱟᱜᱼᱟ᱾ ᱟᱨ ᱡᱮᱢᱚᱱ ᱟᱵᱚᱣᱟᱜ CNT SPT act ᱨᱮ ᱡᱟᱦᱟᱸ ᱞᱮᱠᱟ ᱯᱷᱮᱨ ᱵᱚᱫᱚᱞᱚᱜ ᱠᱟᱱ ᱛᱟᱦᱮᱸᱫ, ᱚᱱᱠᱟ ᱜᱮ ᱱᱚᱝᱠᱟ ᱫᱚᱢᱮᱞ ᱫᱚᱢᱮᱞ ᱜᱟᱫᱮᱞ ᱜᱟᱫᱮᱞ ᱦᱚᱲ ᱟᱵᱚ ᱰᱩᱢᱩᱨᱤᱭᱟᱹ ᱵᱟᱡᱟᱨ ᱨᱮ ᱱᱚᱝᱠᱟ ᱵᱚᱱ ᱢᱤᱴᱤᱝ ᱠᱮᱜᱼᱟ᱾ ᱟᱨ ᱠᱚᱨᱚᱱᱰᱤ ᱠᱚᱨᱮ ᱵᱚᱱ ᱢᱤᱴᱤᱝ ᱠᱮᱜᱼᱟ, ᱟᱵᱚᱣᱟᱜ ᱱᱚᱣᱟ ᱰᱩᱢᱩᱨᱤᱭᱟᱹ ᱯᱨᱚᱠᱷᱚᱸᱰ ᱨᱮᱭᱟᱜ ᱡᱟᱦᱟᱸ ᱜᱚᱲᱚ ᱛᱟᱦᱮᱸ ᱠᱟᱱᱟ, ᱟᱨ ᱟᱭᱢᱟ ᱟᱵᱚ ᱡᱷᱟᱲᱠᱷᱚᱸᱰ ᱨᱮᱱ ᱡᱟᱦᱟᱸ ᱟᱹᱫᱤᱢ ᱠᱚᱣᱟᱜ ᱡᱟᱦᱟᱸ ᱜᱚᱲᱚ ᱛᱟᱦᱮᱸ ᱠᱟᱱᱟ, ᱚᱱᱟᱛᱮ ᱛᱮᱦᱮᱧ ᱚᱱᱟ CNT SPT ᱦᱚᱸ ᱨᱚᱫ ᱮᱱᱟ᱾ ᱱᱚᱣᱟ ᱦᱚᱸ ᱟᱵᱚᱣᱟᱜ ᱟᱥᱟ ᱢᱮᱱᱟᱜᱼᱟ, ᱱᱚᱣᱟ ᱦᱚᱸ ᱟᱵᱚᱣᱟᱜ ᱥᱟᱹᱠᱭᱟᱹᱛᱚᱜᱼᱟ᱾ ᱱᱚᱣᱟ ᱠᱚ ᱢᱮᱱ ᱠᱟᱛᱮ ᱜᱮ ᱥᱟᱱᱟᱢ ᱠᱚᱜᱮ ᱡᱚᱦᱟᱨ᱾ ᱛᱮᱦᱮᱧᱟᱜ ᱵᱚᱱᱫ ᱫᱚ ᱱᱚᱰᱮ ᱜᱮᱵᱚᱱ ᱢᱩᱪᱟᱹᱫ ᱠᱮᱜᱼᱟ᱾ ᱡᱚᱦᱟᱨ᱾ हेलो, हेलो, ᱵᱟᱝᱟ᱾ अनुमंडल पदाधिकारी का कार्यालय, घाटशिला, पूर्वी सिंहभूम, गोपनीय शाखा। पत्रांक नील, लेकिन नीचे है क्या? 5, 4/7/2003। ठीक, बिल्कुल। प्रेषक अनुमंडल पदाधिकारी, घाटशिला, पूर्वी सिंहभूम। सेवा में उपायुक्त, पूर्वी सिंहभूम, जमशेदपुर, घाटशिला। विषय, आदिवासी पारंपरिक स्वशासन व्यवस्था के आधिकारिक संगठन ओलचिकी हुलबैसी द्वारा अपने विभिन्न मांगों के समर्थन में दिनांक 4/7/2023 को एक दिवसीय झारखंड बंद करने के संबंध में। महाशय, उपर्युक्त विषय के संदर्भ में कहना है कि आदिवासी पारंपरिक स्वशासन व्यवस्था के आधिकारिक संगठन ओलचिकी हुलबैसी द्वारा, हुलचिकी बैसी घाटशिला द्वारा दिनांक 4/7/2023 को अपने विभिन्न मांगों के समर्थन में एक दिवसीय झारखंड बंद का आह्वान किया गया। इस दौरान घाटशिला तथा दलबंगड़ के बीच चिरगुड़ा रेलवे स्टेशन पे रेल यातायात अवरुद्ध किया गया तथा सोनाकुंड NH 18 में सड़क परिचालन बंद कराया गया। आदिवासी संताल समाज संगठन ओलचिकी हुलबासी के निम्नलिखित मांगे हैं। संताली भाषा के लिए KG से PG तक ओलचिकी लिपि का व्यवहार हो। संताली भाषा को राज्य का प्रथम राजभाषा बनाया जाए। संताली शिक्षकों का बहाली हो। भाषा संस्कृति को संरक्षण के लिए झारखंड में संताली एकेडमी का गठन हो। अधोहस्ताक्षरी के द्वारा ओलचिकी हुलबासी के प्रतिनिधियों के साथ वार्ता किया गया। उन लोगों के द्वारा उपर्युक्त मांगों के सभी बिंदुओं पर सरकार द्वारा पूरा किए जाने के लिखित आश्वासन के उपरांत ही रेल एवं सड़क राजमार्ग अवरोध हटाने को राजी हुए। अतः महोदया से अनुरोध है कि उक्त चारों मांगों को बहाल करने हेतु सरकार को अग्रसारित किया जाता है तथा आशा है कि उक्त मांगों पर सहानुभूतिपूर्वक सकारात्मक पहल की जाएगी। विश्वास भाजन, अनुमंडल पदाधिकारी, घाटशिला, पूर्वी सिंहभूम। ज्ञापन 384, दिनांक 4/7/2023। प्रतिलिपि मुख्यमंत्री के आप्त सचिव, झारखंड, रांची को सादर सूचना प्रेषित। ᱵᱩᱡᱷᱟᱹᱣ ᱠᱮᱜᱼᱟ ᱵᱚᱱ? ᱵᱟᱵᱚᱱ ᱵᱩᱡᱷᱟᱹᱣ ᱞᱮᱫ᱾ ᱤᱧ ᱥᱟᱱᱛᱟᱲ ᱛᱤᱧ ᱞᱟᱹᱭ ᱞᱮᱫ᱾ ᱵᱟᱠᱚ ᱵᱩᱡᱷᱟᱹᱣ ᱟᱠᱟᱫ᱾ ᱟᱸᱡᱚᱢ ᱞᱮᱯᱮ᱾ ᱚᱱᱩᱢᱚᱱᱰᱚᱞ ᱯᱚᱫᱟᱫᱷᱤᱠᱟᱨᱤ ᱢᱟᱱᱮ SDO ᱥᱟᱦᱮᱵᱽ ᱜᱷᱟᱴᱥᱤᱞᱟᱹ, ᱩᱱᱤ ᱞᱟᱹᱭ ᱠᱮᱫᱟᱭ ᱡᱮ ᱟᱹᱫᱤᱵᱟᱹᱥᱤ ᱟᱵᱚᱣᱟᱜ ᱯᱟᱨᱚᱢᱯᱟᱨᱤᱠ ᱥᱚᱥᱟᱥᱚᱱ ᱡᱟᱦᱟᱸ ᱵᱮᱵᱚᱥᱛᱷᱟ ᱢᱮᱱᱟᱜᱼᱟ, ᱚᱱᱟ ᱠᱷᱟᱹᱛᱤᱨ ᱛᱮ ᱛᱮᱦᱮᱧ ᱚᱞᱪᱤᱠᱤ ᱦᱩᱞ ᱵᱟᱭᱥᱤ ᱫᱟᱨᱟᱭ ᱛᱮ ᱢᱤᱫ ᱢᱟᱦᱟ ᱨᱮ ᱵᱚᱱᱫ, ᱡᱷᱟᱲᱠᱷᱚᱸᱰ ᱵᱚᱱᱫ ᱢᱟᱱᱟᱣ ᱦᱩᱭᱱᱟ᱾ ᱟᱫᱚ ᱚᱱᱟ ᱨᱮᱱᱟᱝ ᱵᱤᱥᱚᱭ ᱤᱫᱤ ᱠᱟᱛᱮ ᱜᱮ ᱟᱹᱫᱤᱵᱟᱹᱥᱤ ᱯᱟᱨᱚᱢᱯᱟᱨᱤᱠ ᱥᱚᱥᱟᱥᱚᱱ ᱵᱮᱵᱚᱥᱛᱷᱟ ᱨᱤᱱ ᱟᱫᱷᱤᱠᱟᱨᱤᱠ ᱥᱚᱝᱜᱚᱴᱷᱚᱱ ᱚᱞᱪᱤᱠᱤ ᱦᱩᱞ ᱵᱟᱭᱥᱤ ᱜᱷᱟᱴᱥᱤᱞᱟᱹ ᱫᱟᱨᱟᱭ 4/7/2003 ᱟᱵᱚᱣᱟᱜ ᱡᱟᱦᱟᱸ ᱢᱟᱝ ᱢᱮᱱᱟᱜᱼᱟ, ᱚᱱᱟ ᱵᱚᱱᱫ ᱟᱦᱣᱟᱱ ᱠᱟᱱᱟ᱾ ᱚᱱᱟ ᱫᱚᱨᱟᱱ ᱜᱷᱟᱴᱥᱤᱞᱟᱹ ᱛᱚᱛᱷᱟ ᱫᱷᱟᱞᱵᱷᱩᱢᱜᱚᱲ ᱵᱤᱪ ᱨᱮ ᱡᱤᱨᱩᱜᱚᱲᱟ ᱨᱮᱞᱣᱮ ᱥᱴᱮᱥᱚᱱ ᱨᱮ ᱨᱮᱞ ᱟᱨ ᱨᱳᱰ ᱵᱚᱱ ᱵᱚᱱᱫᱚ ᱟᱠᱟᱫᱟ᱾ ᱟᱫᱚ ᱚᱱᱟ ᱤᱫᱤ ᱠᱟᱛᱮ ᱜᱮ ᱟᱵᱚᱣᱟᱜ ᱡᱟᱦᱟᱸ ᱢᱟᱝ, ᱟᱵᱚᱣᱟᱜ ᱡᱟᱦᱟᱸ ᱰᱤᱢᱟᱱᱰ ᱠᱟᱱᱟ, ᱪᱮᱫ ᱠᱟᱱᱟ? ᱥᱟᱱᱛᱟᱞᱤ ᱵᱷᱟᱥᱟ KG ᱠᱷᱚᱱ PG ᱵᱮᱵᱚᱦᱟᱨᱚᱜ ᱢᱟ᱾ ᱤᱱᱟᱹ ᱠᱷᱟᱱ ᱜᱮ ᱯᱨᱤᱱᱴ ᱦᱚᱸ ᱦᱩᱭᱩᱜᱼᱟ᱾ ᱵᱮᱵᱚᱦᱟᱨ ᱢᱟᱱᱮ ᱫᱚ ᱯᱨᱤᱱᱴ ᱦᱚᱸ ᱦᱩᱭᱩᱜᱼᱟ᱾ ᱥᱟᱱᱛᱟᱞᱤ ᱵᱷᱟᱥᱟ ᱨᱟᱡᱽ ᱨᱮᱱᱟᱜ ᱯᱨᱚᱛᱷᱚᱢ ᱨᱟᱡᱽ ᱵᱷᱟᱥᱟ ᱦᱩᱭᱩᱜ ᱢᱟ᱾ ᱦᱩᱭᱩᱜᱼᱟ? ᱥᱟᱱᱛᱟᱞᱤ ᱥᱤᱠᱠᱷᱚᱠ ᱠᱟ ᱵᱟᱦᱟᱞᱤ ᱦᱳ᱾ ᱡᱩᱫᱤ ᱨᱟᱡᱽ ᱵᱷᱟᱥᱟ ᱦᱩᱭᱩᱜᱼᱟ, ᱥᱟᱱᱛᱟᱲᱤ ᱴᱤᱪᱟᱨᱥ ᱵᱟᱦᱟᱞᱤ ᱦᱩᱭᱩᱜᱼᱟ? ᱦᱩᱭᱩᱜᱼᱟ᱾ ᱟᱨ ᱵᱷᱟᱥᱟ ᱥᱚᱝᱥᱠᱨᱤᱛᱤ ᱠᱮ ᱥᱚᱝᱨᱚᱠᱷᱚᱱ ᱠᱮ ᱞᱤᱭᱮ ᱡᱷᱟᱲᱠᱷᱚᱸᱰ ᱢᱮ ᱥᱟᱱᱛᱟᱞ ᱮᱠᱟᱰᱮᱢᱤ᱾ ᱟᱨ ᱵᱷᱟᱥᱟ ᱥᱚᱝᱥᱠᱨᱤᱛᱤ ᱵᱟᱧᱪᱟᱣ ᱞᱟᱹᱜᱤᱫ ᱛᱮ ᱥᱟᱱᱛᱟᱲᱤ ᱮᱠᱟᱰᱮᱢᱤ ᱵᱮᱱᱟᱣ ᱦᱩᱭᱩᱜᱼᱟ᱾ ᱱᱚᱣᱟ ᱦᱚᱸ ᱟᱵᱚᱣᱟᱜ ᱰᱤᱢᱟᱱᱰ ᱠᱟᱱᱟ᱾ ᱟᱫᱚ ᱚᱱᱟ ᱤᱫᱤ ᱠᱟᱛᱮ ᱜᱮ ᱚᱫᱷᱚ ᱦᱚᱥᱛᱚᱪᱟᱨᱤ, ᱢᱟᱱᱮ ᱞᱟᱛᱟᱨ ᱨᱤᱱᱤᱡ ᱡᱟᱦᱟᱸᱭ ᱥᱟᱦᱮᱵᱽ, ᱩᱱᱤ ᱫᱚ ᱦᱩᱭᱩᱜ ᱠᱟᱱᱟ ᱚᱱᱩᱢᱚᱱᱰᱚᱞ ᱯᱚᱫᱟᱫᱷᱤᱠᱟᱨᱤ᱾ ᱩᱱᱤ ᱚᱫᱷᱚ ᱦᱚᱥᱛᱚᱪᱟᱨᱤ ᱠᱮ ᱫᱣᱟᱨᱟ ᱚᱞ ᱪᱤᱠᱤ ᱦᱩᱞ ᱵᱟᱭᱥᱤ ᱠᱮ ᱯᱨᱚᱛᱤᱱᱤᱫᱷᱤ, ᱢᱟᱱᱮ ᱚᱞ ᱪᱤᱠᱤ ᱦᱩᱞ ᱵᱟᱭᱥᱤ ᱨᱤᱱ ᱠᱚ ᱥᱟᱞᱟᱜ ᱫᱩᱯᱲᱩᱵ ᱠᱟᱛᱮ ᱜᱟᱯᱟᱞᱢᱟᱨᱟᱣ ᱮᱱᱟᱭ᱾ ᱟᱨ ᱩᱱ ᱞᱳᱜᱚ ᱠᱮ ᱫᱣᱟᱨᱟ ᱩᱯᱚᱨᱩᱠᱛ ᱢᱟᱸᱜᱚ ᱠᱮ ᱥᱟᱵᱷᱤ ᱵᱤᱱᱫᱩ ᱯᱚᱨ, ᱡᱚᱛᱚ ᱵᱤᱱᱫᱩ, ᱡᱟᱦᱟᱸ ᱛᱤᱱᱟᱹᱜ ᱟᱵᱚᱣᱟᱜ ᱯᱚᱭᱮᱱᱴ ᱢᱮᱱᱟᱜᱼᱟ, ᱡᱚᱛᱚ ᱯᱚᱭᱮᱱᱴ ᱥᱚᱨᱠᱟᱨ ᱫᱣᱟᱨᱟ ᱯᱩᱨᱟ ᱠᱤᱭᱮ ᱡᱟᱱᱮ ᱠᱤ ᱞᱤᱠᱷᱤᱛ ᱟᱥᱣᱟᱥᱚᱱ, ᱥᱚᱨᱠᱟᱨ ᱴᱷᱮᱱ ᱚᱞ ᱠᱮᱫᱟᱭ, ᱞᱤᱠᱷᱤᱛ ᱟᱥᱣᱟᱥᱚᱱ ᱟᱵᱮ ᱮᱢᱟᱫ ᱵᱚᱱᱟᱭ᱾ ᱱᱚᱣᱟ ᱫᱚ ᱦᱟᱸᱜ ᱞᱤᱠᱷᱤᱛ ᱟᱥᱣᱟᱥᱚᱱᱮ ᱮᱢᱟᱫ ᱵᱚᱱᱟ ᱡᱮ ᱟᱥᱣᱟᱥᱚᱱ ᱨᱮᱱᱟᱜ ᱯᱚᱨᱮ ᱛᱮᱜᱮ ᱟᱵᱚ ᱱᱚᱣᱟ ᱨᱮᱞ ᱟᱨ ᱨᱳᱰ ᱵᱚᱱ ᱵᱚᱱᱫᱚ ᱟᱠᱟᱫ ᱫᱚ ᱚᱱᱟ ᱵᱚᱱ ᱨᱟᱲᱟᱭᱮᱫᱟ᱾ ᱴᱷᱤᱠ ᱠᱟᱛᱷᱟ ᱠᱟᱱᱟ? ᱵᱟᱝᱟ, ᱱᱚᱣᱟ ᱨᱮᱫᱚ ᱞᱤᱠᱷᱤᱛ ᱟᱥᱣᱟᱥᱚᱱᱮ ᱮᱢ ᱟᱠᱟᱫᱼᱟ, ᱱᱚᱣᱟ ᱫᱚᱭ ᱵᱷᱮᱡᱟᱭᱟ ᱛᱩᱨᱟᱹᱱᱛ ᱜᱮ ᱦᱟᱸᱜ᱾ ᱱᱚᱣᱟ ᱫᱚ ᱛᱮᱦᱮᱧ ᱜᱮ ᱵᱮᱱᱟᱜᱼᱟ ᱱᱩᱠᱩ ᱫᱚ᱾ ᱚᱱᱟ ᱫᱚ ᱦᱟᱸᱜ ᱥᱤᱮᱢ ᱨᱮᱱᱟᱜ ᱢᱟᱢᱞᱟ ᱠᱟᱱᱟ ᱦᱟᱸᱜ, ᱥᱤᱮᱢ ᱟᱨ ᱯᱩᱨᱟᱹᱧ ᱞᱟᱹᱭ ᱞᱮᱜᱮ᱾ अतः महोदय से अनुरोध है कि उक्त चारों मांगों को बहाल करने हेतु सरकार को अग्रसारित किया जाता है, मतलब ᱛᱮᱦᱮᱧ ᱜᱮ ᱚᱜᱨᱚᱥᱚᱨᱤᱛ ᱮᱭᱟ, तथा आशा है कि उक्त मांगों पर सहानुभूतिपूर्वक सकारात्मक पहल की जाएगी। ᱢᱟᱱᱮ ᱛᱮᱦᱮᱧ ᱜᱮ ᱱᱚᱣᱟ ᱫᱚᱭ ᱯᱟᱞ ᱠᱮᱫᱟ ᱟᱨ ᱱᱚᱣᱟ ᱫᱚ ᱰᱤᱥᱤ ᱢᱟᱫᱽᱫᱷᱚᱢ ᱛᱮᱜᱮ ᱪᱟᱞᱟᱜᱼᱟ, ᱱᱩᱠᱤᱱ ᱴᱷᱮᱱ ᱫᱚ ᱦᱟᱸᱜ ᱵᱟᱝ ᱜᱮ᱾ ᱟᱨ ᱯᱨᱚᱛᱤᱞᱤᱯᱤ ᱟᱠᱟᱫ ᱟᱭ, ᱡᱚᱛᱚ ᱟᱯᱮ ᱱᱚᱣᱟ ᱯᱮ ᱪᱷᱟᱯᱟ ᱟᱵᱚ ᱦᱟᱛᱟᱣ ᱛᱟᱵᱚᱱ ᱯᱮ᱾ ᱟᱨ ᱯᱨᱚᱛᱤᱞᱤᱯᱤ ᱮᱢ ᱟᱠᱟᱫ ᱟᱭ ᱢᱩᱠᱷᱭᱚᱢᱚᱱᱛᱨᱤ ᱠᱮ ᱟᱯᱛ ᱥᱚᱪᱤᱵᱽ, ᱡᱷᱟᱲᱠᱷᱚᱸᱰ ᱨᱟᱸᱪᱤ ᱠᱚ ᱥᱚᱫᱚᱨ ᱥᱩᱪᱚᱱᱟ ᱯᱨᱮᱥᱤᱝ᱾ ᱟᱫᱚ ᱱᱚᱣᱟ ᱫᱚ ᱟᱹᱰᱤ ᱜᱮ ᱱᱟᱯᱟᱭ ᱡᱤᱱᱤᱥ ᱠᱟᱱᱟ᱾ ᱮᱥᱰᱤᱳ ᱥᱟᱦᱮᱵᱽ, ᱟᱹᱰᱤ ᱟᱹᱰᱤ ᱥᱟᱨᱦᱟᱣ ᱡᱮ ᱱᱚᱝᱠᱟ ᱟᱵᱚ ᱱᱚᱣᱟ ᱵᱚᱱ ᱵᱚᱱᱫ ᱠᱮᱫ ᱛᱮ ᱢᱤᱫᱴᱟᱝ ᱥᱚᱨᱠᱟᱨᱟᱜ ᱠᱟᱜᱚᱡᱽ ᱵᱚᱱ ᱧᱟᱢ ᱟᱠᱟᱫᱼᱟ᱾ ᱟᱨ ᱱᱤᱛᱚᱜ ᱱᱚᱣᱟ ᱟᱹᱠᱤᱱᱟᱜ ᱯᱟᱦᱴᱟ ᱥᱮᱫ ᱠᱷᱚᱱ ᱦᱚᱸ ᱪᱟᱞᱟᱜᱼᱟ, ᱟᱨ ᱟᱵᱚ ᱦᱚᱸ ᱱᱚᱣᱟ ᱠᱷᱚᱱ ᱵᱚᱱ ᱯᱨᱚᱥᱮᱥᱟ᱾ ᱵᱩᱡᱷᱟᱹᱣ ᱮᱱᱟ? ᱮᱥᱰᱤᱳ ᱥᱟᱦᱮᱵ ᱦᱚᱸ ᱟᱡ ᱯᱟᱦᱴᱟ ᱥᱮᱫ ᱠᱷᱚᱱ ᱵᱷᱮᱡᱟᱭ᱾ ᱴᱷᱤᱠ ᱠᱟᱛᱷᱟ ᱠᱟᱱᱟ? ᱡᱟᱦᱟᱱᱟᱜ ᱰᱟᱣᱩᱴ? ᱧᱟᱢ ᱫᱚ ᱦᱟᱸᱜ ᱫᱚᱨᱠᱟᱨ, ᱱᱩᱠᱤᱱ ᱫᱚ ᱥᱚᱨᱠᱟᱨ ᱨᱮᱱ ᱚᱝᱜᱚ ᱠᱟᱱᱟ ᱠᱤᱱ, ᱱᱩᱠᱤᱱ ᱫᱚ ᱠᱟᱹᱢᱤᱭᱟᱹ ᱠᱟᱱᱟ ᱠᱤᱱ᱾ ᱟᱫᱚ ᱚᱱᱟ ᱤᱫᱤ ᱠᱟᱛᱮ ᱵᱟᱵᱟ, ᱠᱤᱱ ᱱᱚᱣᱟ ᱤᱭᱟᱹ ᱠᱤᱱ ᱚᱞ ᱢᱟ, ᱟᱵᱚ ᱱᱮᱠᱥᱴ ᱟᱪᱪᱷᱟ, ᱟᱪᱪᱷᱟ᱾ ᱚᱱᱤᱥᱪᱤᱛᱠᱟᱞᱤᱱ ᱨᱮᱵᱚᱱ ᱫᱩᱲᱩᱵᱼᱟ, ᱚᱱᱟ ᱠᱚ ᱚᱞ ᱠᱤᱱ ᱢᱮ᱾ ᱡᱩᱫᱤ ᱜᱟᱞᱢᱟᱨᱟᱣ ᱵᱟᱝ ᱦᱩᱭᱩᱜᱼᱟ, ᱱᱩᱭ ᱮᱥᱰᱤᱳ ᱠᱟᱛᱷᱟ ᱠᱚᱫᱚ ᱵᱟᱝ᱾ ᱴᱷᱤᱠ ᱟᱪᱷᱮ᱾ ᱱᱚᱰᱮ ᱫᱚ ᱦᱟᱸᱜ ᱚᱯᱷᱤᱥᱤᱭᱟᱞ ᱞᱮᱴᱟᱨ ᱠᱟᱱᱟ, ᱟᱵᱚ ᱫᱚ ᱵᱟᱵᱚᱱ ᱨᱤᱥᱤᱵᱷ ᱦᱚᱪᱚᱭᱮᱫ ᱠᱟᱱ ᱠᱷᱟᱹᱛᱤᱨ ᱛᱮ ᱚᱱᱟ 84/384 ᱡᱟᱦᱟᱸ ᱯᱟᱛᱨᱟᱝ ᱠᱟᱱᱟ, ᱜᱮᱯᱟᱱ, ᱚᱱᱟ ᱠᱷᱟᱱ ᱜᱮ ᱚᱨᱤᱡᱤᱱᱟᱞ ᱠᱟᱛᱷᱟ ᱠᱟᱱᱟ᱾ ᱱᱚᱣᱟ ᱟᱵᱚ ᱱᱮᱴ ᱨᱮᱦᱚᱸ ᱵᱚᱱ ᱧᱮᱞ ᱫᱟᱲᱮᱭᱟᱜᱼᱟ᱾ ये हम लोग नेट में देख पाएंगे। ᱦᱟᱯᱮ, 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 ᱦᱟᱯᱮ᱾ ᱵᱤᱞᱠᱩᱞ, ᱵᱤᱞᱠᱩᱞ᱾ ᱛᱚ ᱚᱱᱟ ᱤᱫᱤ ᱠᱟᱛᱮ ᱟᱹᱰᱤ ᱜᱮ ᱥᱟᱹᱨᱤ ᱠᱟᱛᱷᱟ ᱠᱟᱱ ᱜᱮᱭᱟ᱾ ᱱᱚᱝᱠᱟᱱᱟᱜ ᱥᱛᱷᱤᱛᱤ ᱨᱮ ᱢᱤᱫᱴᱟᱝ ᱜᱮ ᱠᱟᱛᱷᱟ ᱠᱟᱱᱟ, ᱟᱵᱚᱣᱟᱜ ᱫᱚ ᱞᱟᱹᱲᱦᱟᱹᱭ ᱫᱚ ᱥᱚᱨᱠᱟᱨ ᱴᱷᱮᱱ ᱜᱮ ᱦᱟᱸᱜ᱾ ᱱᱩᱠᱤᱱ ᱠᱤᱱ ᱯᱚᱦᱚᱞ ᱟᱠᱟᱱ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱚᱱᱠᱟ ᱢᱟ ᱡᱮᱠᱳᱱᱳ ᱦᱚᱲ ᱟᱥᱣᱟᱥᱚᱱ ᱠᱚ ᱮᱢᱚᱜᱼᱟ ᱵᱚᱱᱫᱚ ᱞᱟᱹᱜᱤᱫ᱾ ᱮᱢᱟᱭ ᱯᱮ, ᱮᱢᱟᱭ ᱯᱮ᱾ ᱱᱚᱣᱟ ᱵᱟᱭ ᱜᱟᱞᱢᱟᱨᱟᱣᱟ, ᱱᱚᱣᱟ ᱫᱚ ᱟᱨᱚ ᱚᱱᱤᱥᱪᱤᱛᱠᱟᱞᱤᱱ ᱫᱷᱟᱹᱵᱤᱡ ᱪᱟᱞᱟᱣ ᱟᱠᱟᱱᱟ᱾ ᱦᱳᱭ, ᱴᱷᱤᱠ ᱵᱤᱱ ᱞᱟᱹᱭ ᱠᱟᱜᱼᱟ᱾ ᱡᱚᱛᱚ ᱠᱷᱚᱱ ᱡᱩᱫᱤ ᱵᱟᱭ ᱜᱟᱱᱚᱜᱼᱟ᱾ ᱥᱚᱨᱠᱟᱨ ᱱᱤᱛᱚᱜ ᱵᱟᱨᱛᱟ ᱵᱟᱭ ᱮᱢ ᱞᱮᱜᱼᱟ᱾ देखिए, नहीं, नहीं, एक मिनट, देखिए, आपने जितना बिंदु पे कहा, हम लोगों ने यहाँ से लेके राज्य सरकार, हमारे माननीय मुख्यमंत्री महोदय, हाँ, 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 हाँ। अब, हाँ। जनता का जनता के लिए। Yes, yes. जनता से ऊपर नहीं है। कोई ऊपर नहीं है, वही तो। इसीलिए तो हम लोग, देखिए, आपके बीच इसीलिए हम लोग हैं, सब कोई सुबह से है, कुछ हम लोग, देखिए, आपके साथ हैं और आप ही के साथ रहना भी है हम लोग को। प्रशासन आप ही के लिए है। ᱛᱮᱦᱮᱧ ᱜᱮ ᱵᱷᱩᱞᱟᱹᱣ ᱢᱤᱫ ᱠᱟᱛᱮ ᱵᱚᱱ, ᱪᱚᱞᱚ ᱵᱮᱨᱮᱫ ᱯᱮ᱾ ᱦᱮᱸ ᱥᱮ? ᱚᱱᱠᱟ ᱫᱚ ᱟᱞᱚ ᱦᱩᱭᱩᱜ᱾ ᱦᱮᱞᱳ, ᱦᱮᱞᱳ᱾ ᱢᱟ, ᱢᱤᱫᱴᱟᱝ ᱜᱮ ᱠᱟᱛᱷᱟ ᱠᱟᱱᱟ, ᱦᱟᱯᱮ, ᱦᱟᱯᱳᱭ, ᱦᱟᱯᱳᱭ᱾ ᱟᱵᱚᱣᱟᱜ ᱵᱚᱱᱫ ᱫᱚ ᱛᱮᱦᱮᱧ ᱫᱚ ᱢᱤᱫ ᱢᱟᱦᱟᱨᱤ ᱵᱚᱱᱫᱚ ᱠᱟᱱᱟ᱾ ᱢᱤᱫ ᱢᱟᱦᱟᱨᱤ ᱵᱚᱱᱫᱚ ᱫᱚ 6 ᱵᱟᱡᱟ ᱦᱟᱹᱵᱤᱡ ᱵᱚᱱᱫᱚ ᱠᱟᱱᱟ᱾ ᱟᱫᱚ ᱚᱱᱟ ᱤᱫᱤ ᱠᱟᱛᱮ ᱚᱱᱟ ᱞᱟᱦᱟᱨᱮ ᱮᱥᱰᱤᱳ ᱥᱟᱦᱮᱵᱽ ᱢᱤᱫᱴᱟᱝ ᱠᱟᱹᱢᱤ ᱟᱹᱰᱤ ᱱᱟᱯᱟᱭ ᱠᱤᱱ ᱠᱚᱨᱟᱣ ᱟᱠᱟᱫ, ᱡᱟᱦᱟᱸ ᱟᱵᱚ ᱞᱟᱹᱲᱦᱟᱹᱭ ᱠᱟᱛᱮ ᱨᱮᱦᱚᱸ ᱟᱯᱛᱚ ᱥᱚᱪᱤᱵᱽ ᱥᱟᱞᱟᱜ ᱵᱟᱵᱚᱱ ᱧᱟᱯᱟᱢ ᱫᱟᱲᱮ ᱟᱠᱟᱫᱟ᱾ ᱟᱫᱚ ᱚᱱᱟᱛᱮ ᱩᱱᱠᱤᱱ ᱰᱟᱭᱨᱮᱠᱴᱞᱤ ᱟᱯᱛᱚ ᱥᱚᱪᱤᱵᱽ ᱴᱷᱮᱱ ᱪᱤᱴᱷᱤ ᱦᱚᱸᱠᱤᱱ ᱵᱷᱮᱡᱟᱭᱮᱫᱟ ᱚᱯᱷᱤᱥᱤᱭᱟᱞᱤ᱾ ᱟᱫᱚ ᱚᱱᱟᱛᱮ ᱩᱱᱠᱤᱱᱟᱜ ᱢᱤᱫᱴᱟᱝ ᱥᱤᱥᱴᱮᱢ ᱠᱟᱱᱟ, ᱚᱱᱟ ᱯᱚᱨᱮ ᱯᱷᱚᱞᱳ ᱟᱯ ᱫᱚ ᱟᱵᱚᱣᱟᱜ ᱢᱮᱱᱟᱜᱼᱟ, ᱟᱨ ᱵᱟᱠᱷᱟᱱ ᱢᱟ ᱨᱳᱰ ᱢᱟ ᱟᱵᱚᱣᱟᱜ ᱜᱮ, ᱵᱟᱠᱷᱟᱱ ᱫᱚ ᱨᱮᱞ ᱦᱚᱸ ᱟᱵᱚᱣᱟᱜ ᱜᱮ᱾ ᱡᱩᱫᱤ ᱵᱟᱭ ᱵᱟᱛᱟᱣᱟ, ᱛᱟᱦᱞᱮ ᱫᱚ ᱟᱨᱚ ᱱᱚᱝᱠᱟ ᱜᱮ ᱦᱟᱸᱜ᱾ ᱟᱫᱚ ᱩᱱ ᱥᱚᱢᱚᱭ ᱫᱚ ᱪᱮᱫ ᱦᱩᱭᱩᱜᱼᱟ? ᱦᱚᱭᱛᱚ ᱟᱨ ᱯᱟᱨ᱾ ᱛᱮᱦᱮᱧ ᱢᱤᱫᱴᱟᱝ ᱜᱮ ᱠᱟᱛᱷᱟ ᱠᱟᱱᱟ ᱡᱮ ᱟᱹᱰᱤ ᱱᱟᱯᱟᱭ, ᱟᱹᱰᱤ ᱥᱟᱱᱛᱤ ᱯᱨᱤᱭᱚ ᱵᱷᱟᱵᱽᱛᱮ ᱤᱧᱤᱧ ᱞᱟᱹᱭᱟ ᱡᱮ ᱥᱟᱱᱟᱢ ᱠᱚ ᱡᱟᱦᱟᱱᱟᱜ ᱚᱥᱩᱵᱤᱫᱷᱟ ᱦᱩᱭ ᱟᱠᱟᱱᱟ? ᱠᱳᱱᱳ ᱚᱥᱩᱵᱤᱫᱷᱟ ᱦᱩᱭ ᱟᱠᱟᱱᱟ? ᱵᱟᱝᱜᱮ᱾ ᱯᱩᱨᱟᱹ ᱥᱟᱱᱛᱤ ᱯᱨᱤᱭᱚ ᱦᱩᱭ ᱟᱠᱟᱱᱟ? ᱟᱫᱚ ᱚᱱᱟ ᱤᱫᱤ ᱠᱟᱛᱮ ᱟᱹᱰᱤ ᱱᱟᱯᱟᱭ, ᱵᱚᱦᱩᱛ ᱵᱚᱦᱩᱛ ᱫᱷᱚᱱᱭᱚᱵᱟᱫ, ᱡᱚᱦᱟᱨ कि आपने इतना इनिशिएटिव अच्छा किए और ᱚᱱᱟ ᱞᱮᱴᱟᱨ ᱨᱮ ᱯᱨᱩᱯᱷ ᱠᱟᱱᱟ ᱡᱮ ᱱᱩᱭ ᱟᱜᱮ ᱥᱮ ᱱᱚᱣᱟ ᱵᱷᱮᱡᱟ ᱟᱠᱟᱫ᱾ ᱞᱮᱴᱟᱨ ᱮᱢᱚᱜ ᱠᱟᱱ ᱛᱟᱭ ᱠᱷᱟᱱ ᱪᱮᱫ ᱦᱩᱭᱩᱜᱼᱟ? ᱵᱷᱮᱡᱟ, ᱵᱷᱮᱡᱟ᱾ ᱟᱥᱣᱟᱥᱚᱱ ᱮᱢ ᱠᱟᱛᱮ ᱟᱨᱚ ᱜᱮ ᱱᱚᱝᱠᱟ ᱜᱮ ᱞᱮᱛᱟᱲ ᱛᱤᱱᱟᱹᱜ ᱫᱤᱱ ᱛᱮ, ᱫᱤᱱ ᱠᱩᱞᱤ, ᱚᱱᱟ ᱫᱤᱱ ᱡᱩᱫᱤ ᱵᱟᱝ ᱦᱩᱭᱩᱜᱼᱟ, ᱮᱱᱠᱷᱟᱱ ᱫᱚ ᱚᱱᱟ ᱫᱚ सबको बहुत बहुत धन्यवाद कि आप लोग शांतिपूर्वक आंदोलन किए। आगे बोलेंगे आगे। ᱟᱫᱚ ᱮᱱᱠᱷᱟᱱ